ᱵᱟ, ᱠᱚᱸᱜ ᱯᱟᱹᱥᱤ ᱨᱮ ᱥᱤᱢᱮ ᱯᱟᱹᱥᱤ ᱠᱟᱱ᱾ ᱛᱤᱦᱤᱧ ᱫᱚ ᱱᱩᱭ ᱜᱤᱧ ᱤᱫᱤᱭᱟ, ᱟᱥᱟ ᱫᱚ ᱵᱟᱹᱧ ᱤᱫᱤᱭᱟ᱾ ᱦᱟᱴ, ᱵᱟᱭ ᱪᱷᱟᱲᱟᱜ ᱠᱟᱱᱟ, ᱯᱟᱹᱥᱤ ᱦᱚᱸ ᱤᱫᱤ ᱛᱟᱨᱟᱭᱟ᱾ ᱮᱭ ᱭᱟ ᱯᱚᱸᱫᱟ᱾ ᱦᱮᱸ ᱭᱟ᱾ ᱠᱚᱸᱜ ᱫᱚ ᱯᱟᱹᱥᱤ ᱠᱟᱱᱟ ᱥᱮ ᱵᱟᱝ ᱭᱟ? ᱠᱚᱸᱜ ᱚᱲᱟᱜ ᱤᱫᱤ ᱪᱟᱞᱟᱜ ᱟᱞᱟᱝ ᱛᱟᱥᱮ᱾ ᱮ, ᱫᱟᱠᱟ ᱢᱟᱹᱧ ᱵᱤᱭᱮᱱ, ᱡᱮᱞ ᱜᱮ ᱵᱟᱹᱧ ᱵᱤᱜ ᱠᱟᱱ, ᱚᱱᱟ ᱠᱷᱟᱹᱛᱤᱨ ᱛᱮ ᱮᱠᱫᱚᱢ ᱯᱩᱨᱟᱹ ᱡᱚᱡᱚᱢ ᱥᱟᱱᱟ᱾ ᱫᱮᱞᱟ᱾ ᱯᱚᱸᱫᱟ, ᱯᱟᱹᱥᱤ ᱢᱟ ᱵᱟᱹᱱᱩᱜ ᱭᱟ᱾ ᱠᱚᱸᱜ ᱦᱚᱸ ᱯᱟᱹᱥᱤ ᱞᱮᱱ ᱦᱟᱱᱮ ᱤᱧ ᱞᱚ ᱵᱟᱜᱟᱱ᱾ ᱚᱠᱚᱭ ᱞᱟᱹᱭᱟ ᱵᱮᱱᱟ ᱫᱩᱲᱩᱵ ᱛᱤᱸᱜᱩᱱ ᱵᱮᱱ? ᱚᱠᱚᱭ ᱮᱲᱮ ᱠᱷᱟᱡ ᱫᱩᱲᱩᱵ ᱞᱟᱦᱟ ᱫᱚᱞᱤᱧ ᱞᱟᱹᱭᱟ᱾ ᱤᱧ ᱫᱩᱲᱩᱵ ᱞᱟᱦᱟᱭᱤᱧ ᱵᱮᱱ᱾ ᱞᱟᱹᱭ ᱵᱮᱱ ᱯᱚᱸᱫᱟ, ᱪᱮᱫ ᱫᱩᱠ ᱛᱟᱠᱞᱤᱯ ᱢᱮᱱᱟᱜ ᱛᱟᱵᱮᱱᱟ? ᱪᱮᱫ ᱞᱤᱧ ᱞᱟᱹᱭᱟ ᱞᱚᱲᱚ ᱵᱷᱟᱜᱟᱛ? ᱞᱟᱹᱭᱟᱜ ᱢᱮᱥᱮ᱾ ᱵᱟᱹᱭᱦᱟᱹᱲ ᱨᱮ ᱠᱚᱸᱜ ᱯᱟᱹᱥᱤ ᱞᱤᱧ ᱚᱰᱟᱣ ᱟᱠᱟᱫ ᱛᱟᱦᱮᱱᱟ ᱥᱮ, ᱚᱠᱚᱭᱴᱟᱜ ᱪᱚᱭ ᱠᱚᱢᱲᱚ ᱠᱮᱫ ᱛᱟᱹᱞᱤᱧᱟ᱾ ᱯᱟᱸᱡᱟ ᱫᱚ ᱮᱠᱫᱚᱢ ᱠᱩᱲᱤᱭᱟᱜ ᱞᱮᱠᱟ ᱜᱮ ᱧᱮᱞᱚᱜ ᱠᱟᱱ ᱛᱟᱦᱮᱱᱟ᱾ ᱟᱪᱪᱷᱟ, ᱟᱪᱪᱷᱟ, ᱟᱪᱪᱷᱟ᱾ ᱟᱫᱚ ᱞᱟᱹᱭ ᱢᱮ, ᱪᱮᱫ ᱠᱚ ᱞᱟᱜᱟᱜᱼᱟ? ᱞᱚᱲᱚ ᱵᱷᱟᱜᱟᱛ ᱴᱷᱮᱡ ᱵᱮᱱ ᱦᱮᱡ ᱟᱠᱟᱱ ᱠᱷᱟᱡ ᱪᱮᱫ ᱵᱮᱱ ᱴᱮᱱᱥᱚᱱ ᱫᱟ? ᱠᱷᱟᱹᱞᱤ ᱢᱤᱫ ᱪᱩᱯᱩᱫ ᱦᱳᱲᱳ ᱞᱟᱜᱟᱣ ᱟᱵᱮᱱ᱾ ᱯᱟᱹᱥᱤ ᱦᱚᱸ ᱵᱮᱱ ᱧᱟᱢᱟ, ᱟᱨ ᱡᱟᱦᱟᱸᱭ ᱯᱟᱹᱥᱤᱭᱮ ᱠᱚᱢᱲᱚ ᱟᱠᱟᱫ ᱩᱱᱤ ᱦᱚᱲ ᱦᱚᱸ ᱵᱮᱱ ᱧᱟᱢᱮᱭᱟ᱾ ᱫᱮᱱ ᱢᱤᱫ ᱪᱩᱯᱩᱫ ᱦᱳᱲᱳ ᱫᱮᱱ᱾ ᱞᱚᱲᱚ ᱵᱷᱟᱜᱟᱛ ᱫᱚ ᱥᱟᱱᱟᱢ ᱟᱛᱳ ᱨᱮᱭᱟᱜ ᱪᱟᱵᱟᱭ ᱛᱟᱠᱚᱣᱟᱭ ᱴᱷᱤᱠᱤ ᱦᱳᱲᱳ᱾ ᱢᱤᱫ ᱪᱩᱯᱩᱫ ᱢᱟ ᱦᱩᱭᱮᱱ ᱛᱤᱧ, ᱱᱤᱛᱚᱜ ᱢᱟ ᱥᱩᱨᱩᱣᱟᱛ ᱠᱟᱱ᱾ ᱮ ᱞᱚᱲᱚ, ᱦᱳᱲᱳ ᱢᱟᱞᱤᱧ ᱮᱢᱟᱜ ᱢᱮ, ᱢᱟ ᱱᱤᱛᱚᱜ ᱞᱟᱹᱭ ᱠᱟᱛᱷᱟ ᱞᱤᱧ ᱢᱮ᱾ ᱚᱠᱚᱭ ᱠᱚᱢᱲᱚ ᱟᱠᱟᱫ ᱛᱟᱹᱞᱤᱧᱟ ᱠᱚᱸᱜ ᱯᱷᱟᱹᱥᱤ ᱫᱚ? ᱦᱮᱸ ᱢᱟ, ᱮᱸᱰᱮᱠᱷᱟᱱ ᱞᱟᱹᱭ ᱟᱵᱮᱱ ᱠᱟᱱᱟ᱾